কিন্তু আমি ঈশ্বরে বিশ্বাস করি, ওপরওয়ালায় বিশ্বাস করি, আমি ধর্মে বিশ্বাস করি, আমি ধর্ম পালন করি। তারা তো সেগুলো করে না। ᱱᱚᱝᱠᱟᱱ ᱥᱤᱠᱷᱱᱟᱹᱛᱟᱱ ᱦᱚᱲ ᱛᱮᱦᱮᱧ ᱱᱩᱠᱩ ᱠᱚ ᱞᱟᱹᱭᱫᱟ ᱡᱮ ᱤᱧ ᱫᱷᱚᱨᱚᱢ ᱨᱮᱱ ᱵᱤᱥᱥᱟᱹᱥᱤ ᱦᱚᱲ ᱠᱟᱹᱱᱟᱹᱧ, ᱤᱧ ᱫᱷᱚᱨᱚᱢ ᱨᱤᱧ ᱛᱟᱦᱮᱱᱟ᱾ ᱟᱵᱚᱨᱮᱱ ᱦᱚᱲ ᱡᱟᱦᱟᱸ ᱥᱤᱠᱷᱱᱟᱹᱛ ᱠᱟᱱᱟ ᱠᱚ, ᱩᱱᱠᱩ ᱪᱮᱫ ᱠᱚ ᱞᱟᱹᱞᱟᱹᱭ ᱠᱟᱱᱟ ᱡᱮ ᱵᱟᱝ, ᱫᱷᱚᱨᱚᱢ ᱨᱮᱱᱟᱜ ᱠᱟᱛᱷᱟ ᱫᱚ ᱞᱟᱹᱭ ᱵᱟᱝ ᱜᱟᱱᱚᱜᱼᱟ, ᱫᱷᱚᱨᱚᱢ ᱛᱮᱫᱚ ᱢᱟᱹᱱᱢᱤᱭ ᱟᱬᱜᱚ ᱠᱚᱣᱟ, ᱫᱷᱚᱨᱚᱢ ᱛᱮᱫᱚ ᱞᱟᱛᱟᱨ ᱠᱚᱣᱟᱭ, ᱫᱷᱚᱨᱚᱢ ᱛᱮᱫᱚ ᱵᱟᱭ ᱦᱟᱨᱟ ᱵᱩᱨᱩ ᱫᱟᱲᱮᱭᱟᱠᱚᱣᱟ᱾ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱱᱟᱛᱷ ᱦᱟᱸᱥᱫᱟ ᱫᱤᱱᱟᱹᱢ ᱫᱤᱱ ᱞᱮᱠᱟᱜᱮ ᱛᱮᱦᱮᱧ ᱦᱚᱸ ᱟᱨ ᱢᱤᱫ ᱵᱷᱤᱰᱤᱭᱳ ᱟᱹᱜᱩ ᱠᱟᱛᱮᱧ ᱦᱮᱡ ᱥᱮᱴᱮᱨ ᱮᱱᱟ ᱟᱵᱚ ᱠᱚ ᱛᱟᱞᱟᱨᱮ᱾ ᱛᱚ ᱛᱮᱦᱮᱧ ᱫᱚᱵᱚᱱ ᱜᱟᱯᱟᱞᱢᱟᱨᱟᱣᱟ ᱫᱷᱚᱨᱚᱢ ᱤᱫᱤ ᱠᱟᱛᱮᱫ᱾ ᱢᱮᱱᱮᱫ, ᱫᱷᱚᱨᱚᱢ ᱪᱷᱟᱲᱟ ᱟᱵᱚ ᱡᱮ ᱡᱩᱢᱤᱫ ᱚᱥᱚᱢᱵᱷᱚᱵ ᱠᱟᱱᱟ, ᱚᱱᱟ ᱫᱚ ᱟᱵᱚ ᱡᱩᱫᱤ ᱜᱟᱹᱦᱤᱨ ᱥᱟᱺᱦᱤᱡ ᱵᱚᱱ ᱩᱭᱦᱟᱹᱨᱟ ᱡᱮ ᱫᱷᱚᱨᱚᱢ ᱵᱮᱜᱚᱨ ᱡᱩᱢᱤᱫ ᱫᱚ ᱟᱹᱰᱤ ᱢᱩᱥᱠᱤᱞ ᱜᱮᱭᱟ᱾ ᱛᱚ ᱟᱭᱢᱟ ᱦᱚᱲ ᱟᱭᱢᱟ ᱞᱮᱠᱟ ᱠᱚ ᱨᱚᱲ ᱮᱫᱟ, ᱚᱠᱚᱭ ᱫᱚ ᱡᱟᱹᱛᱤ ᱟᱛᱮ ᱵᱚᱱ ᱡᱩᱢᱤᱫᱚᱜᱼᱟ, ᱚᱠᱚᱭ ᱫᱚᱵᱚᱱ ᱞᱟᱹᱭᱫᱟ ᱠᱷᱟᱹᱞᱤ ᱵᱚᱱ ᱡᱩᱢᱤᱫ ᱞᱮᱱᱜᱮ ᱛᱟᱨᱯᱚᱨᱮ ᱫᱷᱚᱨᱚᱢ ᱵᱚᱱ ᱜᱚᱴᱟᱭᱟ᱾ ᱱᱚᱝᱠᱟᱱᱟᱜ ᱠᱟᱛᱷᱟ, ᱟᱭᱢᱟ ᱞᱮᱠᱟᱱ ᱠᱟᱛᱷᱟ ᱜᱮ ᱟᱵᱚ ᱵᱚᱱ ᱟᱸᱡᱚᱢ ᱟᱹᱜᱩᱭᱮᱫᱟ᱾ ᱢᱮᱱᱠᱷᱟᱱ ᱫᱷᱚᱨᱚᱢ ᱪᱷᱟᱲᱟ ᱟᱨ ᱱᱤᱨᱫᱤᱥᱴᱚ ᱫᱷᱚᱨᱚᱢ ᱦᱟᱛᱮ ᱪᱷᱟᱲᱟ ᱡᱩᱢᱤᱫ ᱫᱚ ᱟᱹᱰᱤ ᱢᱩᱥᱠᱤᱞ ᱜᱮᱭᱟ ᱥᱮ ᱚᱥᱚᱢᱵᱷᱚᱵ ᱠᱟᱱᱟ᱾ ᱛᱚ ᱚᱱᱟᱜᱮ ᱟᱵᱚ ᱯᱩᱥᱴᱟᱹᱣ ᱥᱟᱺᱦᱤᱡ ᱵᱚᱱ ᱵᱟᱰᱟᱭᱟ ᱡᱮ ᱥᱟᱹᱨᱤᱜᱮ ᱠᱤ ᱡᱮ ᱫᱷᱚᱨᱚᱢ ᱪᱷᱟᱲᱟ ᱡᱩᱢᱤᱫ ᱢᱩᱥᱠᱤᱞ ᱜᱮᱭᱟ? ᱛᱚ ᱱᱚᱝᱠᱟ ᱦᱚᱸ ᱟᱵᱚ ᱠᱚ ᱛᱟᱞᱟᱨᱮ ᱡᱟᱦᱟᱸᱭ ᱮᱠᱫᱚᱢ ᱥᱤᱠᱷᱱᱟᱹᱛ ᱦᱚᱲ, ᱡᱟᱦᱟᱸ ᱞᱟᱯᱷᱟᱝ ᱛᱷᱚᱠ ᱨᱮ ᱢᱮᱱᱟᱜ ᱟᱠᱟᱫ ᱠᱚᱣᱟ, ᱩᱱᱠᱩᱣᱟᱜ ᱩᱭᱦᱟᱹᱨ ᱪᱤᱱᱛᱟᱹ ᱵᱷᱟᱵᱽᱱᱟ ᱟᱨᱚ ᱱᱚᱝᱠᱟ ᱡᱮ ᱫᱷᱚᱨᱚᱢ ᱫᱚ ᱟᱨᱚ ᱵᱮᱠᱟᱨ ᱠᱟᱱᱟ, ᱫᱷᱚᱨᱚᱢ ᱛᱮᱜᱮ ᱢᱟᱹᱱᱢᱤ ᱠᱚ ᱛᱟᱭᱱᱚᱢ ᱠᱚᱣᱟ, ᱟᱨ ᱫᱷᱚᱨᱚᱢ ᱫᱚ ᱢᱤᱫᱴᱟᱝ ᱛᱟᱭᱱᱚᱢ ᱢᱮᱭᱟ, ᱱᱚᱝᱠᱟᱱᱟᱜ ᱢᱤᱫᱴᱟᱝ ᱩᱭᱦᱟᱹᱨ ᱪᱤᱱᱛᱟᱹ ᱵᱷᱟᱵᱽᱱᱟ ᱱᱩᱠᱩ ᱡᱟᱦᱟᱸ ᱟᱵᱚᱨᱮᱱ ᱠᱚ, ᱡᱟᱦᱟᱸᱭ ᱟᱵᱚ ᱥᱟᱱᱛᱟᱲ ᱦᱚᱲ ᱡᱟᱦᱟᱸᱭ ᱠᱚ ᱥᱤᱠᱷᱱᱟᱹᱛ ᱠᱚ ᱞᱟᱹᱭᱚᱜ ᱠᱟᱱᱟ, ᱩᱱᱠᱩ ᱱᱚᱝᱠᱟᱱ ᱠᱟᱛᱷᱟ ᱦᱚᱸᱠᱚ ᱨᱚᱲ ᱠᱟᱫᱟ ᱡᱮ ᱱᱩᱠᱩ ᱡᱟᱦᱟᱸᱭ ᱟᱵᱚᱨᱮᱱ ᱦᱚᱲ ᱡᱟᱦᱟᱸᱭ ᱥᱤᱠᱷᱱᱟᱹᱛ ᱟᱠᱟᱱᱟ ᱠᱚ, ᱱᱩᱠᱩ ᱱᱚᱝᱠᱟ ᱦᱚᱸᱠᱚ ᱞᱟᱹᱭᱟ, ᱥᱤᱠᱷᱱᱟᱹᱛ ᱦᱚᱲ ᱴᱷᱮᱱ ᱫᱚ ᱫᱷᱚᱨᱚᱢ ᱵᱟᱹᱱᱩᱜᱼᱟ ᱟᱨ ᱫᱷᱚᱨᱚᱢ ᱫᱚ ᱵᱟᱠᱚ ᱢᱟᱱᱟᱣᱟ, ᱟᱨ ᱡᱟᱦᱟᱸᱭ ᱴᱷᱮᱱ ᱢᱩᱨᱩᱠ ᱨᱮᱱᱟᱜ ᱯᱚᱨᱤᱪᱚᱭ ᱦᱮᱱᱟᱜ, ᱩᱱᱠᱩ ᱜᱮ ᱫᱷᱚᱨᱚᱢ ᱨᱮᱱᱟᱜ ᱠᱟᱛᱷᱟ ᱠᱚ ᱞᱟᱹᱭᱫᱟ᱾ ᱢᱮᱱᱠᱷᱟᱱ ᱛᱮᱦᱮᱧ ᱡᱮ ᱱᱚᱣᱟ ᱫᱚ ᱵᱷᱩᱞ ᱠᱟᱛᱷᱟ ᱠᱟᱱᱟ, ᱱᱩᱠᱩ ᱡᱟᱦᱟᱸᱭ ᱠᱚᱠᱚ ᱱᱤᱡᱮ ᱠᱚ ᱥᱤᱠᱷᱱᱟᱹᱛ ᱢᱚᱱᱮ ᱠᱟᱱᱟ, ᱩᱱᱠᱩ ᱡᱮ ᱵᱷᱩᱞ ᱠᱚ ᱞᱟᱹᱭ ᱠᱮᱫᱟ, ᱚᱱᱟ ᱨᱮᱱᱟᱜ ᱯᱨᱚᱢᱟᱱ ᱛᱮᱦᱮᱧ ᱟᱵᱚ ᱠᱚ ᱛᱟᱞᱟᱨᱮ ᱤᱧᱤᱧ ᱥᱚᱫᱚᱨ ᱮᱫᱟ᱾ ᱛᱚ ᱯᱳᱭᱞᱳ ᱱᱚᱣᱟ ᱵᱷᱤᱰᱤᱭᱳ ᱵᱚᱱ ᱧᱮᱞ ᱞᱮᱜᱮ, ᱤᱱᱟᱹ ᱛᱟᱭᱚᱢ ᱵᱚᱱ ᱵᱤᱪᱟᱹᱨᱟ ᱡᱮ ᱱᱚᱣᱟ ᱛᱤᱱᱟᱹᱜ ᱥᱚᱴᱷᱤᱠ ᱠᱟᱛᱷᱟ ᱠᱟᱱᱟ᱾ আমার সঙ্গে অন্য দলের কোনো মিলমিশ হলো না। তার কারণ হচ্ছে, যেমন ধরুন সিপিআইএম, আমি যেতে পারতাম, কিন্তু আমি ঈশ্বরে বিশ্বাস করি, ওপরওয়ালায় বিশ্বাস করি, আমি ধর্মে বিশ্বাস করি, আমি ধর্ম পালন করি। তারা তো সেগুলো করে না, হয়তো ভিতরে ভেতরে করে, বাইরে বলে না আমরা করি না। তো তাদের সঙ্গে বেসিক্যালি আমার কোনো মিলই হবে না। তো সে পার্টিতে গিয়ে আমি কি করবো? ᱟᱸᱡᱚᱢ ᱠᱮᱫᱟ ᱵᱚᱱ, ᱱᱩᱭ ᱦᱩᱭᱩᱜ ᱠᱟᱱᱟᱭ ᱢᱤᱫ ᱞᱟᱯᱷᱟᱝ ᱥᱤᱠᱷᱱᱟᱹᱛ ᱦᱚᱲ, ᱡᱟᱦᱟᱸᱭ ᱫᱚ ᱦᱟᱭᱠᱳᱨᱴ ᱨᱤᱱᱤᱡ ᱡᱚᱡᱽ ᱠᱟᱱᱟᱭ, ᱡᱚᱡᱽ ᱛᱟᱦᱮᱸ ᱠᱟᱱᱟᱭ, ᱱᱤᱛ ᱫᱚᱭ ᱚᱱᱟ ᱠᱷᱚᱱᱮ ᱚᱵᱚᱥᱚᱨ ᱦᱟᱛᱟᱣ ᱠᱟᱫᱟ ᱥᱮ ᱯᱨᱟᱠᱛᱚᱱ ᱡᱚᱡᱽ ᱠᱟᱱᱟᱭ᱾ ᱱᱩᱠᱩ ᱠᱚ, ᱱᱚᱝᱠᱟᱱ ᱥᱤᱠᱷᱱᱟᱹᱛ ᱟᱱ ᱦᱚᱲ ᱛᱮᱦᱮᱧ ᱱᱩᱠᱩ ᱠᱚ ᱞᱟᱹᱭᱫᱟ ᱡᱮ ᱤᱧ ᱫᱷᱚᱨᱢᱚ ᱨᱮᱱ ᱵᱤᱥᱥᱟᱹᱥᱤ ᱦᱚᱲ ᱠᱟᱹᱱᱟᱹᱧ, ᱤᱧ ᱫᱷᱚᱨᱚᱢ ᱨᱤᱧ ᱛᱟᱦᱮᱱᱟ᱾ ᱢᱮᱱᱠᱷᱟᱱ ᱱᱚᱜᱼᱚ ᱱᱚᱝᱠᱟᱱ ᱦᱚᱲ ᱛᱮᱦᱮᱧ ᱫᱷᱚᱨᱚᱢ ᱨᱮᱱᱟᱜ ᱠᱟᱛᱷᱟ ᱠᱚ ᱨᱚᱲ ᱮᱫᱟ᱾ ᱛᱟᱦᱞᱮ ᱟᱵᱚ ᱩᱭᱦᱟᱹᱨ ᱦᱩᱭᱩᱜ ᱛᱟᱵᱚᱱᱟ ᱡᱮ ᱱᱩᱠᱩ ᱴᱷᱮᱱ ᱫᱷᱚᱨᱚᱢ ᱠᱚᱱᱥᱮᱯᱴ ᱪᱮᱫ ᱠᱟᱱᱟ᱾ ᱟᱵᱚᱨᱮᱱ ᱦᱚᱲ ᱛᱤᱱᱟᱹᱜ ᱜᱟᱱ ᱠᱚ ᱥᱤᱠᱷᱱᱟᱹᱛ ᱟᱠᱟᱱᱟ, ᱵᱟᱠᱚ ᱥᱤᱠᱷᱱᱟᱹᱛ ᱟᱠᱟᱱᱟ, ᱢᱮᱱᱠᱷᱟᱱ ᱛᱮᱦᱮᱧ ᱱᱚᱣᱟ ᱫᱷᱚᱨᱚᱢ ᱨᱮᱱᱟᱜ ᱠᱟᱛᱷᱟ ᱡᱮ ᱠᱚ ᱞᱟᱹᱭᱫᱟ, ᱫᱷᱚᱨᱚᱢ ᱨᱮᱱᱟᱜ ᱠᱟᱛᱷᱟ ᱫᱚ ᱞᱟᱹᱭ ᱵᱟᱝ ᱜᱟᱱᱚᱜᱼᱟ, ᱫᱷᱚᱨᱚᱢ ᱠᱟᱛᱷᱟ ᱢᱟᱱᱮ ᱟᱵᱚ ᱵᱚᱱ ᱛᱟᱭᱱᱚᱢᱚᱜᱼᱟ, ᱱᱚᱝᱠᱟᱱ ᱠᱟᱛᱷᱟ ᱦᱚᱸᱠᱚ ᱨᱚᱲ ᱟᱠᱟᱫᱟ᱾ ᱱᱩᱭᱟᱜ ᱵᱷᱤᱰᱤᱭᱳ ᱱᱚᱣᱟ ᱠᱷᱟᱹᱛᱤᱨ ᱜᱤᱧ ᱥᱟᱵ ᱨᱟᱠᱟᱵ ᱠᱮᱫᱟ ᱡᱮ ᱟᱵᱚ ᱠᱚ ᱛᱟᱞᱟᱨᱮ ᱟᱵᱚᱨᱮᱱ ᱦᱚᱲ ᱠᱚ ᱩᱭᱦᱟᱹᱨ ᱟᱠᱚ ᱞᱟᱹᱜᱤᱫ ᱡᱮ ᱥᱟᱹᱨᱤᱜᱮ ᱡᱮ ᱫᱷᱚᱨᱚᱢ ᱨᱮᱱᱟᱜ ᱠᱚᱱᱥᱮᱯᱴ ᱪᱮᱫ ᱠᱟᱱᱟ᱾ ᱢᱮᱱᱠᱷᱟᱱ ᱱᱚᱣᱟ ᱵᱷᱤᱰᱤᱭᱳ ᱵᱮᱱᱟᱣ ᱨᱮᱱᱟᱜ ᱢᱳᱴᱤᱵᱷ ᱫᱚ ᱱᱚᱣᱟ ᱜᱮ ᱠᱟᱱᱟ, ᱥᱤᱨᱯ ᱱᱩᱭᱟᱜ ᱦᱚᱲᱟᱜ, ᱱᱩᱭ ᱡᱟᱦᱟᱸᱭ ᱥᱤᱠᱷᱱᱟᱹᱛᱟᱱ ᱦᱚᱲ ᱠᱟᱱᱟᱭ, ᱱᱩᱭ ᱥᱤᱠᱷᱱᱟᱹᱛᱟᱱ ᱦᱚᱲᱟᱜ ᱠᱟᱛᱷᱟ ᱜᱮ ᱤᱧ ᱥᱟᱵ ᱨᱟᱠᱟᱵ ᱠᱮᱫᱟ ᱟᱵᱚ ᱠᱚ ᱛᱟᱞᱟᱨᱮ, ᱡᱮ ᱥᱤᱠᱷᱱᱟᱹᱛ ᱦᱚᱲ, ᱟᱵᱚ ᱡᱟᱦᱟᱸᱭ ᱵᱚᱱ ᱥᱤᱠᱷᱱᱟᱹᱛ ᱠᱟᱱᱟ, ᱥᱤᱠᱷᱱᱟᱹᱛ ᱠᱟᱛᱮ ᱪᱮᱫ ᱵᱚᱱ ᱞᱟᱹᱭᱫᱟ, ᱟᱨ ᱡᱟᱦᱟᱸᱭ ᱮᱴᱟᱜ ᱦᱚᱲ ᱫᱤᱠᱩ ᱯᱩᱥᱤ ᱠᱚ ᱥᱤᱠᱷᱱᱟᱹᱛ ᱠᱟᱱᱟ, ᱫᱤᱠᱩ ᱯᱩᱥᱤ ᱥᱤᱠᱷᱱᱟᱹᱛ ᱠᱟᱛᱮ ᱟᱠᱚᱣᱟᱜ ᱫᱷᱚᱨᱚᱢ ᱱᱤᱭᱮ ᱪᱮᱫ ᱞᱮᱠᱟ ᱠᱚ ᱩᱭᱦᱟᱹᱨ ᱮᱫᱟ, ᱟᱫᱚ ᱪᱮᱫᱟᱜ ᱩᱱᱠᱩᱣᱟᱜ ᱫᱷᱚᱨᱚᱢ ᱵᱟᱝ ᱦᱟᱨᱟ ᱵᱩᱨᱩᱜᱼᱟ ᱟᱨ ᱟᱵᱚᱣᱟᱜ ᱪᱮᱫᱟᱜ ᱛᱟᱭᱱᱚᱢ ᱨᱮ ᱢᱮᱱᱟᱜᱼᱟ, ᱚᱱᱟ ᱨᱮᱱᱟᱜ ᱯᱷᱟᱨᱟᱠ ᱫᱚ ᱱᱚᱣᱟ ᱜᱮ ᱠᱟᱱᱟ᱾ ᱛᱚ ᱫᱤᱥᱚᱢ ᱦᱚᱲ ᱛᱟᱞᱟᱨᱮ ᱱᱚᱣᱟ ᱜᱮᱧ ᱥᱟᱵ ᱨᱟᱠᱟᱵ ᱨᱮᱱᱟᱜ ᱤᱧ ᱩᱭᱦᱟᱹᱨ ᱪᱤᱱᱛᱟᱹ ᱵᱷᱟᱵᱽᱱᱟ ᱠᱮᱫᱟ᱾ ᱛᱚ ᱢᱟ ᱮᱱᱠᱷᱟᱱ ᱫᱤᱱᱟᱹᱢ ᱫᱤᱱ ᱞᱮᱠᱟᱜᱮ ᱛᱮᱦᱮᱧ ᱱᱚᱝᱠᱟᱱ ᱵᱷᱤᱰᱤᱭᱳ ᱵᱮᱱᱟᱣ ᱞᱟᱹᱜᱤᱫ ᱟᱨᱦᱚᱸ ᱜᱚᱲᱚ ᱮᱢᱤᱧ ᱛᱟᱵᱚᱱ ᱯᱮ᱾ ᱱᱚᱣᱟ ᱧᱮᱞᱮᱫ ᱥᱟᱱᱛᱟᱲ ᱫᱤᱥᱚᱢ ᱴᱤᱵᱷᱤ ᱡᱟᱦᱟᱸᱭ ᱱᱤᱛ ᱦᱚᱸ ᱟᱹᱣᱨᱤ ᱵᱚᱱ ᱥᱟᱵᱥᱠᱨᱟᱭᱤᱵᱟ, ᱫᱟᱭᱟ ᱠᱟᱛᱮ ᱵᱚᱱ ᱥᱟᱵᱥᱠᱨᱟᱭᱤᱵ ᱜᱚᱫ ᱠᱟᱜ ᱢᱟ᱾ ᱟᱨ ᱡᱟᱦᱟᱸᱭ ᱯᱷᱮᱥᱵᱩᱠ ᱯᱮᱡᱽ ᱠᱷᱚᱱ ᱵᱚᱱ ᱧᱮᱞ ᱮᱫᱟ, ᱩᱱᱠᱩ ᱫᱚ ᱨᱟᱭᱟᱱᱟᱛᱷ ᱦᱟᱸᱥᱫᱟ ᱯᱷᱮᱥᱵᱩᱠ ᱯᱮᱡᱽ ᱵᱚᱱ ᱯᱷᱚᱞᱳ ᱜᱚᱫ ᱠᱟᱜ ᱢᱟ᱾ ᱢᱟ ᱮᱱᱠᱷᱟᱱ ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱤᱧ ᱯᱟᱦᱴᱟ ᱥᱮᱱ ᱠᱷᱚᱱ ᱟᱭᱢᱟ ᱥᱟᱨᱦᱟᱣ ᱟᱨ ᱡᱚᱦᱟᱨᱤᱧ ᱪᱟᱞ ᱮᱫᱟ᱾